ᱥᱟᱹᱜᱩᱱ ᱥᱮᱛᱟᱜ, ᱥᱟᱹᱜᱩᱱ ᱡᱚᱦᱟᱨ᱾ ᱛᱮᱦᱮᱧ ᱫᱚ ᱜᱚᱢᱦᱟ ᱯᱟᱨᱟᱵᱽ ᱞᱮ ᱢᱟᱱᱟᱣ ᱠᱟᱱᱟ᱾ ᱥᱮᱛᱟᱜ ᱯᱟᱭᱟᱨ ᱵᱟᱹᱦᱩ ᱰᱟᱹᱝᱨᱤ ᱠᱚ ᱚᱰᱚᱠ ᱠᱮᱫ ᱠᱚᱣᱟ᱾ ᱵᱟᱹᱦᱩ ᱨᱟᱪᱟ ᱠᱚᱭ ᱜᱩᱨᱤᱡ ᱠᱟᱱᱟ᱾ ᱯᱟᱨᱟᱵᱽ ᱞᱮᱠᱟᱱ ᱫᱤᱱ ᱨᱮ ᱫᱟᱜ ᱢᱚᱴᱚᱨ ᱛᱟᱞᱮ ᱛᱟᱨ ᱞᱚ ᱠᱟᱱᱟ, ᱚᱱᱟ ᱠᱟᱹᱡ ᱤᱧ ᱛᱚᱞ ᱧᱚᱜ ᱠᱟᱜᱼᱟ ᱤᱧ ᱫᱚ᱾ ᱱᱚᱜᱼᱚ ᱱᱚᱰᱮ ᱛᱟᱨ ᱞᱚ ᱠᱟᱱᱟ, ᱚᱸᱰᱮᱧ ᱛᱚᱞ ᱧᱚᱜᱮᱜᱼᱟ, ᱫᱟᱜ ᱛᱟᱞᱮ ᱵᱟᱭ ᱚᱨᱮᱜᱼᱟ᱾ ᱛᱟᱨᱤᱧ ᱛᱚᱞ ᱥᱟᱹᱛ ᱠᱮᱜᱼᱟ, ᱦᱟᱯᱮ ᱥᱮᱧ ᱪᱟᱹᱞᱩ ᱞᱮᱜᱟᱭᱟ᱾ ᱦᱮᱸ, ᱪᱟᱹᱞᱩᱭᱮᱱᱟ ᱱᱤᱛᱚᱜ ᱫᱚ᱾ ᱜᱟᱹᱫᱷᱤ ᱦᱮᱡ ᱦᱩᱭᱱᱟ᱾ ᱛᱚ ᱱᱤᱛᱚᱜ ᱫᱚ ᱦᱟᱯᱲᱟᱢ ᱠᱚ ᱠᱟᱹᱡ ᱵᱚ ᱮᱢ ᱢᱟᱲᱟᱝ ᱧᱚᱜ ᱟᱠᱚᱣᱟ, ᱩᱱᱠᱩ ᱫᱚ ᱟᱹᱰᱤ ᱫᱤᱱ ᱠᱷᱚᱱ ᱨᱮᱸᱜᱮᱡ ᱛᱮ ᱢᱮᱱᱟᱜ ᱠᱚᱣᱟ᱾ ᱛᱚ ᱛᱮᱦᱮᱧ ᱫᱚ ᱯᱟᱨᱟᱵᱽ ᱞᱮᱠᱟᱱ ᱫᱤᱱ ᱨᱮ ᱟᱞᱮ ᱫᱚ ᱜᱮᱰᱮ ᱡᱤᱞ ᱞᱮ ᱩᱛᱩ ᱠᱮᱜᱼᱟ, ᱜᱮᱰᱮ ᱡᱤᱞ᱾ ᱱᱚᱜᱼᱚᱭ ᱜᱮᱰᱮ ᱡᱤᱞ ᱟᱞᱮ ᱫᱚᱞᱮ ᱩᱛᱩᱭᱮᱫᱼᱟ ᱛᱮᱦᱮᱧ ᱫᱚ᱾ ᱛᱮᱦᱮᱧ ᱫᱚ ᱟᱞᱮ ᱫᱚ ᱜᱮᱰᱮ ᱡᱤᱞ ᱞᱮ ᱩᱛᱩᱭᱮᱫᱼᱟ ᱜᱚᱢᱦᱟ ᱯᱟᱨᱟᱵᱽ ᱨᱮᱫᱚ᱾ ᱟᱨ ᱦᱟᱯᱮ ᱦᱟᱸᱜ ᱪᱮᱫ ᱠᱚᱞᱮ ᱯᱤᱴᱷᱟᱹᱭᱮᱫᱼᱟ, ᱚᱱᱟ ᱫᱚ ᱵᱷᱤᱰᱤᱭᱳ ᱛᱮᱫ ᱠᱚᱱᱴᱤᱱᱤᱭᱩ ᱨᱮᱵᱚᱱ ᱛᱟᱦᱮᱱ ᱢᱟ᱾ ᱛᱟᱭᱚᱢ ᱛᱮ ᱦᱟᱸᱜ ᱵᱚᱱ ᱧᱮᱞᱟ ᱯᱤᱴᱷᱟᱹᱭᱮᱫᱼᱟ ᱞᱮ ᱪᱮ ᱵᱟᱞᱮ ᱯᱤᱴᱷᱟᱹᱭᱮᱫᱼᱟ ᱢᱮᱱᱛᱮ᱾ ᱟᱨ ᱵᱟᱹᱵᱩ ᱠᱚᱲᱟ ᱜᱮ ᱟᱡ ᱥᱮᱛᱟᱜ ᱨᱮ ᱪᱷᱚᱨ ᱯᱤᱴᱷᱟᱹᱭ ᱯᱤᱴᱷᱟᱹ ᱧᱚᱜ ᱟᱠᱟᱜᱼᱟ᱾ ᱱᱚᱜᱼᱚᱭ ᱟᱡ ᱛᱮᱜᱮ᱾ ᱟᱨ ᱡᱚᱢ ᱫᱚ ᱟᱹᱣᱨᱤ ᱡᱚᱢᱟᱭ᱾ ᱡᱚᱢ ᱠᱮᱜᱼᱟᱢ ᱪᱮ ᱵᱟᱝ ᱜᱮ ᱵᱟᱹᱵᱩ? ᱚ, ᱡᱚᱢ ᱜᱚᱫ ᱠᱮᱜᱼᱟᱭ᱾ ᱟᱨᱦᱚᱸᱭ ᱥᱟᱨᱮᱡ ᱟᱠᱟᱫ ᱜᱮᱭᱟ ᱢᱤᱫ ᱛᱷᱟᱹᱨᱤ᱾ ᱚ, ᱴᱷᱤᱠ ᱜᱮᱭᱟ, ᱦᱟᱯᱮ ᱛᱟᱵᱚ ᱦᱟᱯᱲᱟᱢ ᱠᱚ ᱠᱟᱹᱡ ᱵᱚ ᱮᱢ ᱧᱚᱜ ᱟᱠᱚ ᱞᱮᱜᱮ, ᱚᱸᱰᱮ ᱠᱷᱚᱱ ᱟᱨ ᱢᱤᱫ ᱫᱷᱟᱣ ᱵᱚ ᱦᱤᱡᱩᱜᱼᱟ ᱦᱟᱸᱜ᱾ ᱞᱟᱭᱤᱱ ᱠᱚᱴᱟᱣᱮᱱᱟ ᱴᱷᱤᱠ ᱥᱚᱢᱚᱭ ᱨᱮᱜᱮ᱾ ᱟᱯᱱᱟᱨᱮᱢ ᱠᱟᱹᱢᱤᱭᱟ ᱢᱮᱱᱠᱷᱟᱱ ᱫᱚ ᱞᱟᱭᱤᱱ ᱯᱟᱠᱷᱮ ᱟᱡ ᱮ ᱫᱟᱹᱲᱟᱭ᱾ ᱵᱟᱹᱦᱩ ᱛᱤᱠᱤᱱ ᱫᱚ ᱦᱟᱯᱲᱟᱢ ᱠᱚ ᱪᱚᱰᱚᱨ ᱵᱟᱠᱷᱨᱟ ᱯᱷᱩᱲᱩᱜ ᱠᱤᱱ ᱥᱟᱯᱲᱟᱣᱮᱫᱼᱟ᱾ ᱟᱫᱚ ᱞᱟᱭᱤᱱ ᱢᱟ ᱠᱚᱴᱟᱭᱮᱱᱟ, ᱚᱱᱟᱛᱮ ᱵᱮᱥ ᱴᱷᱤᱠ ᱵᱟᱹᱠᱤᱱ ᱧᱮᱞᱚᱜ ᱠᱟᱱᱟ᱾ ᱧᱩᱛ ᱨᱮ᱾ ᱟᱪᱪᱷᱟ, ᱦᱟᱯᱲᱟᱢ ᱠᱚᱵᱚ ᱮᱢᱟ ᱠᱚ ᱞᱮᱜᱮ, ᱚᱸᱰᱮ ᱠᱷᱚᱱ ᱟᱨ ᱢᱤᱫ ᱫᱷᱟᱣ ᱦᱟᱸᱜ ᱵᱚ ᱧᱟᱯᱟᱢᱟ᱾ ᱟᱨ ᱧᱩᱛ ᱮᱱᱟ ᱛᱟᱵᱚ, ᱞᱟᱭᱤᱱ ᱢᱟ ᱠᱚᱴᱟᱣ ᱟᱠᱟᱱᱟ᱾ ᱟᱨ ᱪᱮᱫ ᱤᱧ ᱢᱮᱱᱟ, ᱦᱟᱯᱮ, ᱮᱢ ᱢᱟᱲᱟᱝ ᱟᱠᱚ ᱞᱮᱜᱮ ᱵᱚ᱾ ᱩᱱᱠᱩ ᱩᱱᱟᱹᱜ ᱫᱤᱱ ᱠᱷᱚᱱ ᱨᱮᱸᱜᱮᱡ ᱛᱮ ᱢᱮᱱᱟᱜ ᱠᱚᱣᱟ᱾ ᱟᱨ ᱟᱵᱚ ᱫᱚ ᱦᱟᱸᱜ ᱵᱚ ᱡᱚᱢᱟ ᱛᱟᱭᱚᱢ ᱛᱮ, ᱟᱠᱚ ᱵᱚ ᱢᱟᱲᱟᱝ ᱞᱮᱠᱚ ᱜᱮ᱾ ᱦᱟᱯᱲᱟᱢ ᱠᱚ ᱮᱢ ᱥᱟᱹᱛ ᱦᱩᱭᱱᱟ, ᱱᱤᱛᱚᱜ ᱫᱚ ᱟᱵᱚ ᱯᱟᱹᱨᱤ ᱵᱚ ᱡᱚᱢ ᱞᱮᱜᱮ᱾ ᱤᱧᱟᱹᱜ ᱫᱚ ᱱᱚᱜᱼᱚᱭ ᱱᱚᱣᱟ᱾ ᱱᱚᱛᱮ ᱨᱮᱫᱚ ᱵᱟᱹᱦᱩ᱾ ᱦᱟᱭ ᱧᱚᱜ ᱟᱠᱚ ᱢᱮ ᱯᱟᱨᱟᱵᱽ ᱨᱮᱭᱟᱜ, ᱟᱡ ᱜᱮᱛᱚ ᱜᱚᱡᱚᱜ ᱠᱟᱱᱟ ᱟᱡ ᱥᱩᱢᱩᱝ ᱜᱮ᱾ ᱦᱟᱱᱛᱮ ᱨᱮᱫᱚ ᱵᱟᱹᱵᱩ ᱠᱚᱲᱟ᱾ ᱦᱟᱭ ᱧᱚᱜ ᱠᱟᱭ ᱢᱮ ᱵᱟᱹᱵᱩ ᱛᱟᱞᱟᱝ᱾ ᱵᱮᱥ ᱫᱷᱟᱨᱟ ᱦᱟᱭ ᱠᱚ ᱢᱮ᱾ ᱜᱚᱢᱦᱟ ᱯᱟᱨᱟᱵᱽ ᱨᱮ ᱟᱯᱮ ᱫᱚ ᱪᱮᱫ ᱡᱤᱞ ᱯᱮ ᱩᱛᱩ ᱟᱠᱟᱫᱼᱟ? ᱠᱚᱢᱮᱱᱴ ᱨᱮ ᱞᱟᱹᱭ ᱯᱮ ᱛᱟᱵᱚᱱ᱾ ᱦᱟᱯᱲᱟᱢ ᱠᱚᱠᱚ ᱢᱮᱱᱟ, ᱜᱚᱢᱦᱟ ᱯᱟᱨᱟᱵᱽ ᱨᱮᱫᱚ ᱜᱚᱲᱟ ᱠᱚᱠᱚ ᱯᱮᱨᱮᱡᱟᱜᱼᱟ, ᱥᱟᱹᱨᱩ ᱠᱚᱠᱚ ᱪᱟᱥ ᱠᱟᱜ ᱠᱷᱟᱱ ᱫᱚ ᱥᱟᱹᱨᱩ ᱠᱚ ᱟᱲᱮ ᱯᱮᱨᱮᱡ ᱧᱚᱜᱟᱜᱼᱟ ᱟᱨ ᱵᱟᱹᱫᱽ ᱠᱚ ᱠᱚ ᱦᱤᱨᱤ ᱧᱚᱜᱟᱜᱼᱟ᱾ ᱛᱚ ᱚᱱᱟ ᱦᱤᱥᱟᱹᱵ ᱛᱮᱜᱮ ᱦᱟᱸᱜ ᱦᱟᱯᱲᱟᱢ ᱠᱚᱣᱟᱜ ᱠᱟᱛᱷᱟ ᱞᱮᱠᱟᱛᱮ ᱱᱤᱛᱚᱜ ᱫᱚ ᱵᱟᱹᱫᱽ ᱦᱤᱨᱤᱧ ᱦᱮᱡ ᱟᱠᱟᱱᱟ ᱛᱟᱵᱚ᱾ ᱯᱮ ᱧᱮᱞ ᱧᱟᱢ ᱫᱟᱲᱮᱭᱟᱜ ᱠᱟᱱᱟ ᱵᱟᱹᱫᱽ ᱴᱟᱺᱰᱤ᱾ ᱦᱤᱨᱤ ᱧᱚᱜᱟᱜ ᱠᱟᱹᱱᱟᱹᱧ᱾ ᱛᱚ ᱵᱟᱹᱫᱽ ᱦᱤᱨᱤᱧ ᱦᱮᱡ ᱟᱠᱟᱱᱟ᱾ ᱟᱨ ᱜᱚᱢᱦᱟ ᱯᱟᱨᱟᱵᱽ ᱨᱮᱫᱚ ᱵᱟᱵᱚ ᱦᱮᱲᱦᱮᱫᱟ, ᱚᱱᱟᱛᱮ ᱛᱮᱦᱮᱧ ᱯᱟᱨᱟᱵᱽ ᱞᱮᱠᱟᱱ ᱫᱤᱱ ᱨᱮᱫᱚ ᱚᱠᱚᱭ ᱦᱚᱸ ᱵᱟᱠᱚ ᱦᱮᱲᱦᱮᱫ ᱠᱟᱱᱟ᱾ ᱜᱚᱴᱟ ᱵᱟᱹᱫᱽ ᱴᱟᱺᱰᱤ ᱥᱟᱡ ᱥᱩᱡ ᱜᱮ ᱢᱮᱱᱟᱜᱼᱟ᱾ ᱟᱯᱮ ᱧᱮᱞ ᱧᱟᱢᱮᱫ ᱠᱚᱣᱟ, ᱪᱤᱞᱤ ᱦᱚᱲ ᱦᱚᱸ ᱵᱟᱹᱱᱩᱜ ᱠᱚᱣᱟ, ᱵᱟᱠᱚ ᱠᱟᱹᱢᱤ ᱠᱟᱱᱟ ᱛᱮᱦᱮᱧ ᱫᱚ᱾ ᱪᱤᱞᱤ ᱦᱚᱸ ᱵᱟᱠᱚ ᱠᱟᱹᱢᱤ ᱠᱟᱱᱟ ᱛᱮᱦᱮᱧ ᱫᱚ᱾ ᱠᱷᱟᱹᱞᱤ ᱠᱟᱸ ᱵᱷᱟᱸ ᱢᱤᱫ ᱵᱟᱨ ᱦᱚᱲ ᱩᱱᱠᱩ ᱵᱟᱹᱫᱽ ᱦᱤᱨᱤ ᱜᱮᱠᱚ ᱦᱤᱡᱩᱜ ᱠᱟᱱᱟ ᱛᱮᱦᱮᱧ ᱫᱚ, ᱟᱨ ᱠᱟᱹᱢᱤ ᱠᱚᱫᱚ ᱵᱟᱠᱚ ᱠᱟᱹᱢᱤ ᱠᱟᱱᱟ᱾ ᱟᱫᱚ ᱚᱱᱮ ᱠᱚ ᱢᱮᱱᱟ, ᱥᱮᱫᱟᱭ ᱜᱚᱢᱦᱟ ᱯᱟᱨᱟᱵᱽ ᱨᱮ ᱠᱤᱱ ᱦᱮᱲᱦᱮᱫ ᱞᱮᱫ ᱟᱨ ᱴᱩᱣᱟᱹᱨ ᱜᱤᱫᱟᱹᱨ ᱟᱫᱚ ᱠᱤᱱ ᱵᱤᱧ ᱞᱮᱱᱟ, ᱟᱨ ᱢᱟᱢᱚ ᱛᱮᱫ ᱵᱟᱹᱫᱽ ᱦᱤᱨᱤ ᱦᱮᱡ ᱞᱮᱱᱟᱭ, ᱚᱱᱟ ᱛᱮᱜᱮ ᱯᱟᱞᱮᱱ ᱱᱮᱛᱟᱨ ᱫᱚᱵᱚ ᱦᱤᱨᱤ ᱧᱚᱜᱟᱜ ᱠᱟᱱᱟ᱾ ᱟᱨ ᱜᱚᱢᱦᱟ ᱦᱤᱞᱳᱜ ᱦᱮᱲᱦᱮᱫ ᱠᱷᱟᱱ ᱵᱤᱧᱟᱜ ᱢᱮᱫ ᱠᱚ ᱢᱮᱱᱟ, ᱚᱱᱟᱛᱮ ᱯᱟᱞᱮᱫ ᱱᱮᱛᱟᱨ ᱫᱚ ᱵᱟᱵᱚ ᱦᱮᱲᱦᱮᱫᱮᱜᱼᱟ ᱜᱚᱢᱦᱟ ᱯᱟᱨᱟᱵᱽ ᱦᱤᱞᱳᱜ ᱫᱚ᱾ ᱛᱚ, ᱱᱚᱜᱼᱚ ᱱᱚᱝᱠᱟ ᱛᱟᱵᱚ ᱵᱟᱹᱫᱽ ᱴᱟᱺᱰᱤ, ᱱᱚᱜᱼᱚ ᱱᱚᱝᱠᱟ ᱟᱞᱮ ᱥᱮᱫᱟᱜ ᱪᱟᱥ ᱫᱚ᱾ ᱛᱚ, ᱟᱯᱮ ᱥᱮᱫᱟᱜ ᱪᱮᱫ ᱞᱮᱠᱟ ᱦᱩᱭ ᱟᱠᱟᱱᱟ, ᱠᱚᱢᱮᱱᱴ ᱠᱚᱨᱮ ᱛᱟᱵᱚ ᱞᱟᱹᱭ ᱯᱮ᱾ ᱤᱱᱟᱹ ᱫᱚᱵᱚ ᱵᱟᱰᱟᱭᱟ ᱡᱚᱛᱚ ᱦᱚᱲ ᱚᱠᱟ ᱥᱮᱫᱟᱜ ᱪᱟᱥ ᱛᱤᱱᱟᱹᱜ ᱪᱮᱫ ᱞᱮᱠᱟ ᱦᱩᱭ ᱟᱠᱟᱱᱟ᱾ ᱛᱚ, ᱟᱞᱮᱭᱟᱜ ᱵᱟᱹᱫᱽ ᱴᱟᱺᱰᱤ ᱫᱚ ᱱᱚᱜᱼᱚ ᱱᱚᱝᱠᱟ ᱧᱮᱞᱚᱜ ᱠᱟᱱᱟ᱾ ᱟᱨ ᱛᱮᱦᱮᱧ ᱫᱚ ᱴᱷᱟᱭ ᱴᱷᱟᱭ ᱦᱟᱸᱜ ᱮ ᱥᱤᱛᱩᱝ ᱮᱜᱼᱟ᱾ ᱫᱟᱜ ᱜᱮ ᱦᱟᱸᱜ ᱪᱮᱫ ᱞᱮᱠᱟᱭ ᱫᱟᱜᱟ ᱛᱟᱭᱚᱢ ᱛᱮ᱾ ᱱᱤᱛᱚᱜ ᱫᱷᱟᱹᱨᱤᱡ ᱛᱮᱢᱟ ᱱᱟᱯᱟᱭ ᱜᱮ ᱧᱮᱞᱚᱜ ᱠᱟᱱᱟ ᱵᱟᱹᱫᱽ ᱴᱟᱺᱰᱤ ᱢᱟ, ᱦᱩᱲᱩ ᱠᱚᱢᱟ᱾ ᱟᱨ ᱮᱱᱨᱮᱦᱚᱸ ᱱᱚᱛᱮ ᱫᱚ ᱦᱟᱸᱜ ᱠᱮᱱᱟᱞ ᱠᱚ ᱢᱮᱱᱟᱜ ᱧᱚᱜ, ᱟᱫᱚ ᱤᱱᱟᱹᱜ ᱫᱚ ᱦᱟᱸᱜ ᱞᱮ ᱧᱟᱢ ᱜᱮᱭᱟ᱾ ᱥᱚᱨᱚᱜ ᱟᱥᱨᱟ ᱩᱛᱟᱹᱨ ᱫᱚ ᱵᱟᱝ ᱠᱟᱱᱟ, ᱠᱮᱱᱟᱞ ᱡᱟᱭᱜᱟ ᱠᱟᱱᱟ᱾ ᱫᱟᱜ ᱠᱚᱦᱚᱸ ᱟᱸᱡᱮᱫ ᱪᱟᱵᱟ ᱤᱫᱤᱜ ᱠᱟᱱᱟ, ᱠᱮᱱᱟᱞ ᱛᱮ ᱞᱤᱸᱜᱤᱜ ᱠᱟᱱ ᱨᱮᱦᱚᱸ ᱜᱮ ᱱᱚᱣᱟ ᱡᱟᱭᱜᱟ ᱛᱟᱞᱮ ᱚᱱᱠᱟᱱᱟᱜ ᱫᱚ ᱜᱷᱟᱲ ᱜᱷᱟᱲ ᱞᱤᱸᱜᱤ ᱯᱟᱨᱚᱢ ᱤᱫᱤᱜᱼᱟ, ᱵᱟᱭ ᱛᱟᱦᱮᱱᱟ ᱫᱟᱜ ᱫᱚ᱾ ᱱᱚᱜᱼᱚ ᱱᱚᱣᱟ ᱫᱚ ᱠᱮᱱᱟᱞ ᱛᱟᱞᱮ, ᱱᱚᱜᱼᱚᱭ ᱛᱟᱞᱮ ᱠᱮᱱᱟᱞ, ᱱᱚᱛᱮ ᱞᱤᱸᱜᱤᱜ ᱠᱟᱱᱟ ᱞᱟᱛᱟᱨ ᱥᱮᱫ᱾ ᱫᱟᱜ ᱦᱚᱸ ᱠᱚᱢ ᱮᱱᱟ, ᱱᱤᱛᱚᱜ ᱫᱚ ᱠᱚᱢ ᱧᱚᱜ ᱜᱮᱭᱟ᱾ ᱟᱯᱮᱧ ᱩᱫᱩᱜ ᱟᱯᱮᱭᱟ ᱦᱟᱸᱜ ᱛᱤᱱᱟᱹᱜ ᱞᱤᱸᱜᱤᱜ ᱠᱟᱱᱟ᱾ ᱮᱱᱮ ᱤᱱᱟᱹᱜ ᱵᱟᱨ ᱜᱟᱱᱰᱟ ᱜᱟᱱ ᱞᱤᱸᱜᱤᱜ ᱠᱟᱱᱟ, ᱠᱚᱢ ᱧᱚᱜ ᱫᱷᱟᱨᱟ ᱜᱮ᱾ ᱟᱫᱚ ᱪᱮᱛᱟᱱ ᱛᱮ ᱤᱱᱟᱹᱜ, ᱦᱟᱱᱟ ᱵᱷᱤᱛᱤᱨ ᱥᱮᱫ ᱛᱮ ᱛᱟᱨᱟ ᱯᱟᱨᱚᱢᱚᱜ ᱠᱟᱱᱟ᱾ ᱠᱷᱚᱠᱨᱚ ᱜᱮᱭᱟ ᱠᱮᱱᱟᱞ ᱠᱚ ᱛᱟᱞᱮ᱾ ᱟᱨ ᱱᱚᱜᱼᱚ ᱱᱚᱛᱮ ᱫᱚ ᱟᱞᱮᱭᱟᱜ ᱵᱟᱹᱫᱽ ᱥᱮᱫ ᱥᱮᱱᱚᱜ ᱠᱟᱱᱟ᱾ ᱤᱱᱟᱹᱜ ᱫᱟᱜ ᱟᱞᱮᱭᱟᱜ ᱵᱟᱹᱫᱽ ᱥᱮᱫ ᱥᱮᱱᱚᱜ ᱠᱟᱱᱟ᱾ ᱱᱚᱜᱼᱚ ᱱᱟ ᱵᱳᱨᱤᱝ ᱛᱟᱞᱮ ᱫᱚ ᱵᱮᱠᱟᱨ ᱮᱱᱟ᱾ ᱵᱮᱠᱟᱨ ᱢᱟᱱᱮ ᱫᱚ ᱪᱮᱫ, ᱫᱟᱜ ᱜᱮ ᱵᱟᱭ ᱚᱰᱚᱠ ᱞᱮᱱᱟ ᱛᱟᱞᱮ᱾ ᱤᱱᱟᱹ ᱵᱟᱨ ᱵᱟᱹᱞᱴᱤᱱ ᱜᱟᱱ ᱚᱰᱚᱠᱚᱜ ᱠᱟᱱᱟ᱾ ᱤᱱᱟᱹ ᱥᱤᱛᱩᱝ ᱨᱮ ᱧᱩ ᱡᱤᱣᱤᱫᱚᱜ ᱜᱮ, ᱟᱨ ᱪᱟᱥ ᱫᱚ ᱵᱟᱭ ᱜᱟᱱᱚᱜᱼᱟ ᱛᱟᱞᱮ᱾ ᱪᱟᱹᱴᱟᱹᱱᱤ ᱜᱮ ᱧᱟᱢ ᱮᱱᱟ᱾ 300 ᱯᱷᱩᱴ ᱞᱮ ᱞᱟ ᱠᱮᱫ ᱨᱮᱦᱚᱸ ᱜᱮ ᱪᱟᱹᱴᱟᱹᱱᱤ ᱜᱮ ᱛᱟᱞᱮ ᱵᱟᱭ ᱪᱟᱵᱟ ᱞᱮᱱᱟ᱾ ᱟᱫᱚᱢ ᱪᱤᱠᱟᱹᱭᱟ? ᱱᱚᱛᱮ ᱫᱚᱵᱚ ᱦᱤᱨᱤ ᱯᱩᱨᱟᱹᱣ ᱠᱮᱜᱼᱟ᱾ ᱟᱨ ᱢᱤᱫ ᱥᱮᱫ ᱵᱚ ᱥᱮᱱᱚᱜᱼᱟ ᱱᱤᱛᱚᱜ ᱫᱚ᱾ ᱦᱟᱱᱟ ᱜᱟᱰᱟ ᱟᱲᱮ ᱥᱮᱫ ᱵᱚ ᱥᱮᱱᱚᱜᱼᱟ, ᱚᱱᱛᱮ ᱠᱟᱹᱡ ᱵᱚ ᱦᱤᱨᱤ ᱧᱚᱜᱚᱜᱼᱟ᱾ ᱟᱪᱪᱷᱟ, ᱴᱷᱤᱠᱟ, ᱚᱱᱛᱮ ᱵᱚ ᱥᱮᱴᱮᱨ ᱞᱮᱱᱚᱜ ᱜᱮ, ᱚᱸᱰᱮ ᱠᱷᱚᱱ ᱟᱨᱦᱚᱸ ᱵᱚᱱ ᱧᱟᱯᱟᱢᱟ᱾ ᱱᱤᱛᱚᱜ ᱫᱚ ᱟᱨ ᱢᱤᱫ ᱥᱮᱫ ᱤᱧ ᱦᱮᱡ ᱟᱠᱟᱱᱟ, ᱱᱚᱣᱟ ᱫᱚ ᱜᱟᱰᱟ ᱟᱲᱮ ᱞᱮ ᱢᱮᱛᱟᱜᱼᱟ, ᱚᱱᱛᱮᱧ ᱦᱮᱡ ᱟᱠᱟᱱᱟ᱾ ᱛᱚ ᱱᱚᱛᱮ ᱫᱚ ᱴᱷᱟᱭ ᱴᱷᱟᱭ ᱟᱸᱡᱮᱫ ᱪᱟᱵᱟ ᱟᱠᱟᱱᱟ, ᱯᱟᱲᱟᱜ ᱪᱟᱵᱟᱭᱮᱱᱟ ᱛᱟᱞᱮ ᱵᱟᱹᱫᱽ ᱠᱚ᱾ ᱩᱫᱩᱜ ᱟᱯᱮ ᱠᱟᱹᱱᱟᱹᱧ ᱦᱟᱸᱜ ᱛᱟᱵᱚ᱾ ᱱᱚᱜᱼᱚ ᱱᱚᱝᱠᱟ ᱱᱚᱛᱮ ᱫᱚ ᱯᱟᱲᱟᱜ ᱪᱟᱵᱟᱭᱮᱱᱟ ᱵᱟᱹᱫᱽ ᱠᱚ, ᱨᱚᱦᱚᱲ ᱪᱟᱵᱟᱭᱮᱱᱟ᱾ ᱱᱚᱜᱼᱚ ᱱᱚᱝᱠᱟ ᱡᱚᱛᱚ ᱱᱚᱛᱮᱱᱟᱜ ᱫᱚ ᱡᱚᱛᱚ ᱯᱟᱲᱟᱜ ᱮᱱᱟ, ᱡᱚᱛᱚ ᱦᱚᱲᱟᱜ ᱵᱟᱹᱫᱽ ᱜᱮ ᱯᱟᱲᱟᱜ ᱮᱱᱟ ᱱᱚᱛᱮ ᱫᱚ᱾ ᱫᱟᱜ ᱥᱚᱡᱷᱮᱭᱟᱜ ᱠᱷᱟᱱ ᱫᱚ ᱥᱮᱴᱮᱨᱚᱜ ᱜᱮᱭᱟ ᱫᱚ, ᱟᱯᱱᱟᱨ ᱞᱟᱛᱟᱨ ᱦᱚᱲ ᱫᱚ ᱛᱤᱱᱟᱹᱜ ᱮᱢ ᱥᱚᱡᱷᱮᱭᱟ? ᱵᱟᱹᱫᱽ ᱢᱟ ᱦᱤᱨᱤ ᱦᱩᱭ ᱥᱟᱹᱛ ᱮᱱᱟ, ᱟᱫᱚ ᱚᱱᱮ ᱚᱱᱛᱮ ᱨᱮ ᱵᱚᱞ ᱠᱚ ᱮᱱᱮᱡ ᱠᱟᱱᱟ, ᱵᱟᱝ ᱫᱚᱧ ᱫᱟᱬᱟ ᱟᱹᱜᱩ ᱧᱚᱜ᱾ ᱥᱚᱢᱚᱭ ᱰᱷᱮᱨ ᱢᱮᱱᱟᱜᱼᱟ, ᱦᱟᱯᱮᱧ ᱫᱟᱬᱟ ᱟᱹᱜᱩ ᱧᱚᱜᱟ᱾ ᱟᱪᱪᱷᱟ, ᱴᱷᱤᱠᱟ, ᱦᱟᱯᱮ ᱵᱚᱞ ᱯᱩᱲᱤᱭᱟᱹ ᱛᱟᱵᱚᱧ ᱥᱮᱴᱮᱨ ᱞᱮᱱᱚᱜ ᱜᱮ, ᱥᱮᱴᱮᱨ ᱫᱟᱲᱮᱭᱟᱜ ᱠᱟᱹᱱᱟᱹᱧ ᱪᱮ ᱦᱟᱸᱜ ᱵᱟᱝ ᱜᱮ᱾ ᱠᱷᱮᱲᱚ ᱛᱮᱫ ᱥᱮ ᱠᱷᱮᱲᱚ ᱛᱮᱫ ᱦᱟᱸᱜ ᱤᱧ ᱥᱮᱴᱮᱨ ᱫᱟᱲᱮᱭᱟᱜ ᱠᱟᱱᱟ ᱪᱮ ᱵᱟᱝᱟ᱾ ᱥᱮ ᱯᱩᱲᱤᱭᱟᱹᱧ ᱥᱮᱴᱮᱨ ᱞᱮᱱᱚᱜ ᱜᱮ ᱟᱨ ᱦᱟᱸᱜ ᱤᱧ ᱞᱟᱹᱭ ᱟᱯᱮᱭᱟ ᱡᱮ ᱠᱷᱮᱲᱚ ᱛᱮᱫ ᱪᱟᱵᱟᱭᱮᱱᱟ ᱪᱮ ᱢᱮᱱᱟᱜᱼᱟ ᱢᱮᱱᱛᱮ᱾ ᱢᱮᱱᱟᱜ ᱨᱮᱦᱚᱸ ᱦᱟᱸᱜ ᱤᱧ ᱞᱟᱹᱭ ᱟᱯᱮᱭᱟ ᱟᱨ ᱵᱟᱹᱱᱩᱜ ᱨᱮᱦᱚᱸ ᱦᱟᱸᱜ ᱤᱧ ᱞᱟᱹᱭ ᱟᱯᱮᱭᱟ᱾ ᱛᱚ ᱴᱷᱤᱠᱟ, ᱯᱩᱲᱤᱭᱟᱹ ᱵᱚ ᱥᱮᱴᱮᱨ ᱞᱮᱱᱚᱜ ᱜᱮ᱾ ᱯᱩᱲᱤᱭᱟᱹᱧ ᱥᱮᱴᱮᱨ ᱟᱠᱟᱱᱟ᱾ ᱟᱫᱚ ᱵᱨᱚᱭᱞᱚᱨ ᱠᱷᱮᱞ ᱪᱟᱹᱞᱩ ᱟᱠᱟᱱᱟ ᱱᱚᱰᱮ ᱫᱚ, ᱵᱨᱚᱭᱞᱚᱨ ᱠᱷᱮᱞ ᱯᱨᱟᱭᱤᱡᱽ᱾ ᱟᱫᱚ ᱛᱤᱱᱟᱹᱜ ᱭᱟ ᱵᱚ ᱫᱟᱲᱮᱭᱮᱱᱟ ᱟᱵᱚ ᱫᱚ? 8 ᱠᱤᱞᱳ᱾ 8 ᱠᱤᱞᱳ᱾ ᱱᱩᱠᱩ ᱛᱟᱞᱮ ᱟᱹᱞᱤᱧ ᱠᱚᱲᱟ ᱠᱚ᱾ ᱛᱷᱟᱨᱰ ᱯᱨᱟᱭᱤᱡᱽ᱾ ᱦᱚᱸ, ᱛᱷᱟᱨᱰ᱾ ᱛᱷᱟᱨᱰ ᱯᱨᱟᱭᱤᱡᱽ ᱠᱚ ᱫᱟᱲᱮᱭᱮᱱᱟ ᱛᱟᱞᱮ᱾ ᱵᱚᱞ ᱯᱩᱲᱤᱭᱟᱹ ᱠᱷᱚᱱ ᱫᱚᱧ ᱨᱩᱣᱟᱹᱲ ᱠᱟᱱᱟ᱾ ᱛᱚ ᱟᱞᱮ ᱴᱷᱮᱱᱟᱜ ᱠᱷᱮᱲᱚ ᱧᱮᱞᱤᱧ ᱥᱮᱱ ᱞᱮᱱᱟ ᱫᱚ ᱦᱩᱱᱟᱹᱝ ᱢᱚᱱᱮ ᱛᱮᱫᱚ, ᱟᱫᱚ ᱟᱞᱮ ᱴᱷᱮᱱᱟᱜ ᱢᱟ ᱪᱟᱵᱟ ᱡᱤᱛᱟᱹᱣ ᱜᱚᱫ ᱮᱱᱟ᱾ ᱟᱫᱚ ᱠᱩᱞᱤ ᱵᱟᱲᱟ ᱠᱮᱫ ᱠᱚ ᱠᱷᱟᱱ ᱠᱚ ᱞᱟᱹᱭ ᱠᱮᱜᱼᱟ, ᱵᱟᱝᱟ, ᱯᱷᱟᱥᱴ ᱨᱟᱣᱩᱱᱰ ᱨᱮᱜᱮ ᱠᱚ ᱦᱟᱨᱟᱣ ᱮᱱᱟ ᱫᱚ᱾ ᱟᱫᱚ ᱛᱟᱭᱚᱢ ᱫᱚ ᱟᱴᱴᱤ ᱴᱤᱢ ᱠᱚ ᱫᱚᱦᱚ ᱞᱮᱜᱼᱟ᱾ ᱟᱴᱴᱤ ᱴᱤᱢ ᱠᱷᱚᱱ ᱫᱚᱠᱚ ᱮᱦᱚᱵ ᱨᱮᱜᱮ ᱠᱚ ᱦᱟᱨᱟᱣᱮᱱᱟ᱾ ᱚᱸᱰᱮ ᱠᱷᱚᱱ ᱦᱟᱹᱨᱩ ᱦᱟᱹᱨᱩ ᱠᱤᱱ ᱠᱚ ᱮᱱᱮᱡ ᱠᱮᱫ ᱠᱤᱱᱟ᱾ ᱟᱫᱚ ᱮᱱᱮᱡ ᱫᱚ ᱵᱟᱠᱚ ᱮᱱᱮᱡ ᱞᱮᱫ ᱠᱤᱱᱟ, ᱯᱮᱱᱟᱞᱴᱤ ᱥᱚᱴ ᱨᱮ ᱟᱞᱮ ᱴᱷᱮᱱᱤᱡ ᱠᱚ ᱫᱟᱲᱮ ᱟᱠᱟᱱᱟ᱾ ᱛᱷᱟᱨᱰ ᱯᱨᱟᱭᱤᱡᱽ 8 ᱠᱤᱞᱳ ᱵᱨᱚᱭᱞᱚᱨ᱾ ᱟᱨ ᱚᱸᱰᱮ ᱫᱚ ᱵᱟᱹᱧ ᱛᱟᱦᱮᱸ ᱞᱮᱱᱟ, ᱨᱩᱣᱟᱹᱲ ᱮᱱᱟᱹᱧ ᱥᱟᱸᱜᱮ ᱥᱟᱸᱜᱮ᱾ ᱤᱧ ᱨᱩᱣᱟᱹᱲ ᱠᱟᱱᱟ ᱱᱤᱛᱚᱜ ᱫᱚ ᱚᱲᱟᱜ ᱛᱮ᱾ ᱟᱪᱪᱷᱟ, ᱴᱷᱤᱠ ᱜᱮᱭᱟ, ᱛᱟᱵᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱛᱚ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱨᱮᱵᱚᱱ ᱞᱟᱹᱭ ᱢᱟ᱾ ᱟᱨ ᱡᱟᱦᱟᱸᱭ ᱠᱚ ᱱᱟᱣᱟ ᱜᱮᱭᱟ ᱵᱚ, ᱪᱮᱱᱮᱞ ᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱵᱚᱱ ᱚᱛᱟᱭ ᱢᱟ᱾ ᱟᱪᱪᱷᱟ, ᱢᱟ ᱛᱚᱵᱮ ᱛᱮᱦᱮᱧ ᱫᱚ ᱱᱚᱰᱮ ᱜᱮ, ᱡᱚᱦᱟᱨ ᱜᱮ᱾